ᱦᱟᱲᱟᱢ ᱠᱚ ᱠᱷᱟᱡ ᱫᱚ ᱢᱟ ᱡᱮᱴᱷᱟ ᱴᱩᱰᱩ ᱞᱮᱠᱟ ᱯᱮ ᱨᱚᱲ ᱯᱚᱴᱚᱨ ᱦᱚᱪᱚᱜᱼᱟ, ᱜᱚᱰᱚ ᱞᱮᱠᱟ ᱯᱮ ᱨᱚᱲ ᱯᱚᱴᱚᱨ ᱦᱚᱪᱚᱜᱼᱟ᱾ ᱡᱚ ᱵᱚᱞᱮ ᱯᱟᱹᱣᱨᱟᱹ ᱵᱟᱝ ᱟᱹᱠᱷᱨᱤᱧᱚᱜ ᱠᱷᱟᱡ ᱵᱟᱝ, ᱟᱭᱳ ᱦᱚᱲᱮ ᱟᱹᱠᱷᱨᱤᱧᱚᱜᱼᱟ᱾ ᱦᱩᱭ ᱠᱷᱟᱡ ᱩᱱᱤ ᱟᱢᱮ ᱢᱮᱛᱟᱢᱟ, ᱟᱢ ᱡᱚᱢ ᱠᱩᱞᱟᱹᱣ ᱫᱤᱧᱟ᱾ ᱡᱟᱦᱟᱸ ᱛᱤᱱᱟᱹᱜ ᱫᱤᱠᱩ ᱪᱷᱟᱹᱛᱤᱠ ᱟᱭᱟᱜ ᱚᱲᱟᱜ ᱮ ᱫᱩᱲᱩᱵ ᱠᱚᱜ, ᱯᱟᱱᱛᱮ ᱠᱟᱛᱮ ᱠᱚ ᱫᱩᱲᱩᱵᱚᱜ, ᱞᱮᱠᱤᱱ ᱟᱢ ᱚᱱᱟᱢ ᱨᱚᱲ ᱞᱮᱠᱷᱟᱡ, ᱞᱮᱠᱤᱱ ᱟᱢ ᱚᱱᱟ ᱠᱚ ᱱᱤᱭᱟᱹ ᱛᱟᱵᱚᱱᱟ ᱵᱟᱵᱞᱩ ᱴᱩᱰᱩ, ᱟᱯᱮ ᱯᱮ ᱧᱮᱞ ᱮᱫᱟ ANH news Bihar. ᱢᱤᱫᱴᱮᱱ ᱱᱚᱝᱠᱟᱱ ᱠᱷᱚᱵᱚᱨ ᱤᱧ ᱮᱢᱟ ᱯᱮ ᱞᱟᱹᱜᱤᱫ ᱥᱚᱢᱟᱡᱽ ᱛᱟᱞᱟᱨᱮ᱾ ᱱᱤᱭᱟᱹ ᱜᱷᱚᱴᱚᱱᱟ ᱫᱚ ᱦᱟᱨᱮᱠ ᱟᱛᱳ ᱨᱮᱜᱮ ᱢᱮᱱᱟᱜᱼᱟ, ᱢᱤᱫᱴᱮᱱ ᱟᱛᱳ ᱨᱮᱫᱚ ᱵᱟᱹᱱᱩᱜᱼᱟ᱾ ᱱᱤᱛ ᱠᱟᱛᱮᱫ ᱞᱟᱦᱟᱜ ᱠᱟᱱ ᱡᱩᱜᱽ ᱨᱮ ᱟᱵᱚ ᱥᱚᱢᱟᱡᱽ ᱨᱮ ᱟᱭᱢᱟ ᱞᱮᱠᱟᱱ ᱥᱮ ᱵᱟᱹᱦᱩ ᱠᱩᱲᱤ ᱥᱮ ᱠᱩᱲᱤ ᱥᱮ ᱚᱠᱚᱭ ᱡᱟᱶᱟᱭ ᱠᱟᱱ ᱟᱭᱳ ᱦᱚᱲ ᱟᱨ ᱡᱚ ᱢᱮᱱᱟᱜ ᱠᱚᱣᱟ ᱟᱵᱚ ᱥᱚᱢᱟᱡᱽ ᱛᱟᱞᱟ ᱨᱮᱱ ᱵᱟᱹᱦᱩ ᱵᱤᱴᱤ ᱠᱚ, ᱱᱩᱠᱩ ᱵᱟᱨᱮᱛᱮ ᱠᱩᱪ ᱠᱟᱛᱷᱟᱧ ᱨᱚᱲ ᱞᱟᱹᱜᱤᱫ᱾ ᱱᱤᱭᱟᱹ ᱵᱷᱤᱰᱤᱭᱳ ᱯᱩᱨᱟᱹ ᱟᱸᱡᱚᱢ ᱛᱟᱵᱚᱱ ᱯᱮ᱾ ᱱᱤᱛᱚᱜ ᱠᱚ ᱡᱚ ᱠᱚ ᱡᱟᱶᱟᱭᱚᱜ ᱠᱟᱱᱟ ᱫᱤᱠᱩ ᱪᱷᱟᱹᱛᱤᱠ ᱴᱷᱮᱡ, ᱱᱩᱠᱩ ᱠᱚᱫᱚ ᱟᱞᱚᱯᱮ ᱨᱚᱯᱚᱲ ᱵᱟᱲᱟ ᱠᱚᱣᱟ, ᱵᱟᱠᱷᱟᱡ ᱟᱯᱮ ᱩᱯᱚᱨ ᱨᱮ ᱟᱭᱢᱟ ᱞᱮᱠᱟᱱ ᱫᱩᱠ ᱦᱚᱸ ᱦᱩᱭ ᱫᱟᱲᱮᱭᱟᱜ ᱠᱟᱱᱟ, ᱟᱭᱢᱟ ᱞᱮᱠᱟᱱ ᱜᱷᱚᱴᱚᱱᱟ ᱦᱚᱸ ᱜᱷᱚᱴᱟᱣ ᱫᱟᱲᱮᱭᱟᱜ ᱠᱟᱱᱟ, ᱥᱮ ᱟᱭᱢᱟ ᱞᱮᱠᱟᱱ ᱨᱚᱲ ᱯᱮ ᱟᱸᱡᱚᱢ ᱫᱟᱲᱮᱭᱟᱜ ᱠᱟᱱᱟ᱾ ᱱᱤᱭᱟᱹ ᱠᱟᱛᱷᱟ ᱫᱚ ᱪᱮᱫᱟᱜ ᱠᱟᱛᱷᱟᱧ ᱢᱮᱱᱫᱟ? ᱪᱮᱫᱟᱜ ᱱᱤᱛᱚᱜ ᱟᱢ ᱡᱟᱦᱟᱸᱢ ᱨᱩᱠᱟᱹᱣᱮ ᱠᱷᱟᱡ, ᱩᱱᱤ ᱟᱢᱮ ᱢᱮᱛᱟᱢᱟ, "ᱟᱢ ᱡᱚᱢ ᱠᱩᱞᱟᱹᱣ ᱫᱤᱧᱟ?" ᱟᱪᱪᱷᱟ, ᱡᱟᱦᱟᱸ ᱛᱤᱱᱟᱹᱜ ᱩᱱᱤ ᱟᱡ ᱮ ᱵᱟᱹᱲᱤᱡ ᱮ ᱠᱟᱹᱢᱤ, ᱡᱟᱦᱟᱸ ᱛᱤᱱᱟᱹᱜ ᱫᱤᱠᱩ ᱪᱷᱟᱹᱛᱤᱠ ᱟᱭᱟᱜ ᱚᱲᱟᱜ ᱮ ᱫᱩᱲᱩᱵ ᱠᱟᱠᱚ, ᱯᱟᱱᱛᱮ ᱠᱟᱛᱮ ᱠᱚ ᱫᱩᱲᱩᱵᱚᱜ, ᱞᱮᱠᱤᱱ ᱟᱢ ᱚᱱᱟᱢ ᱨᱚᱲ ᱞᱮᱠᱷᱟᱡ, ᱞᱮᱠᱤᱱ ᱟᱢ ᱜᱮᱢ ᱵᱟᱹᱲᱤᱡᱚᱜᱼᱟ᱾ ᱱᱚᱰᱮ ᱟᱵᱚ ᱥᱚᱢᱟᱡᱽ ᱛᱟᱞᱟ ᱚᱱᱠᱟ ᱧᱮᱞᱚᱜ ᱠᱟᱱᱟ᱾ ᱢᱤᱫᱴᱮᱱ ᱜᱷᱚᱴᱚᱱᱟ ᱟᱯᱮᱧ ᱞᱟᱹᱭ ᱟᱯᱮ ᱠᱟᱱᱟ᱾ ᱱᱤᱭᱟᱹ ᱜᱷᱚᱴᱚᱱᱟ ᱫᱚ ᱠᱟᱱᱟ ᱥᱟᱦᱟᱨᱥᱟ ᱡᱮᱞᱟ, ᱥᱚᱱᱵᱟᱨᱥᱟ ᱯᱨᱚᱠᱷᱚᱸᱰ ᱯᱟᱲᱟᱜ ᱠᱟᱱᱟ᱾ ᱟᱹᱛᱩ ᱧᱩᱛᱩᱢ ᱫᱚ ᱠᱟᱱᱟ ᱮᱡᱽᱢᱟᱭᱞ ᱥᱟᱱᱛᱷᱟᱞᱤ ᱴᱚᱞᱟ᱾ ᱚᱸᱰᱮ ᱚᱱᱠᱟᱱᱟᱜ ᱜᱷᱚᱴᱚᱱᱟ ᱦᱩᱭ ᱟᱠᱟᱱᱟ᱾ ᱯᱷᱤᱞᱦᱟᱞ ᱪᱟᱞᱟᱣᱮᱱ 1 ᱢᱟᱹᱦᱱᱟᱹ, 1.5 ᱢᱟᱹᱦᱱᱟᱹ ᱦᱩᱭᱩᱜ ᱠᱟᱱᱟ᱾ ᱚᱸᱰᱮ ᱢᱤᱫᱴᱮᱱ ᱥᱟᱢᱟᱡᱤᱠ ᱜᱟᱹᱠᱷᱩᱲᱤᱭᱟᱹ ᱜᱮ ᱛᱟᱦᱮᱸ ᱠᱟᱱᱟ, ᱢᱤᱫᱴᱮᱱ ᱡᱟᱦᱟᱸᱭ ᱵᱚᱞᱮ ᱵᱩᱫᱽᱫᱷᱤᱡᱤᱵᱤ ᱞᱮᱠᱟ ᱦᱚᱲᱮ ᱛᱟᱦᱮᱸ ᱠᱟᱱᱟ᱾ ᱩᱱᱤ ᱢᱤᱫᱴᱮᱱ ᱚᱱᱟ ᱟᱛᱳ ᱨᱮᱜᱮ ᱢᱤᱫᱴᱮᱱ ᱵᱚᱞᱮ ᱢᱤᱫᱴᱮᱱ ᱟᱭᱳ ᱦᱚᱲ ᱵᱚᱞᱮ ᱵᱟᱝ, ᱵᱟᱵᱟ ᱦᱚᱲᱮ ᱵᱚᱸᱜᱟ ᱛᱟᱞᱟᱭᱮᱱᱟ᱾ ᱟᱨ ᱩᱱᱤ ᱵᱚᱸᱜᱟ ᱛᱟᱞᱟ ᱠᱟᱛᱮᱫ ᱠᱤᱪᱷᱩ 1 ᱥᱟᱞ ᱤᱭᱟᱹ ᱯᱚᱨᱮ ᱢᱤᱫᱴᱮᱱ ᱫᱤᱠᱩ, ᱪᱷᱟᱹᱛᱤᱠ ᱥᱚᱸᱜᱮ ᱩᱱᱤ ᱜᱟᱛᱮᱭ ᱛᱟᱦᱮᱸᱭᱮᱱᱟ, ᱥᱮᱴᱤᱝ ᱱᱟᱠᱤᱱ᱾ ᱟᱫᱚ ᱡᱚ ᱩᱱᱤ ᱡᱮᱴᱷᱟ ᱴᱩᱰᱩᱭ ᱛᱟᱦᱮᱸ ᱠᱟᱱ, ᱡᱚ ᱵᱩᱫᱽᱫᱷᱤᱡᱤᱵᱤ ᱛᱟᱦᱮᱸ ᱠᱟᱱ ᱚᱱᱟ ᱟᱛᱳ ᱨᱮᱱ, ᱩᱱᱤ ᱫᱚᱭ ᱨᱩᱠᱟᱹᱣ ᱫᱮᱭᱟ, ᱵᱚᱞᱮ ᱢᱤᱫᱴᱮᱱ ᱡᱟᱫᱚᱵᱮ ᱛᱟᱦᱮᱸ ᱠᱟᱱᱟ, ᱩᱱᱤᱭᱟᱜ ᱧᱩᱛᱩᱢ ᱫᱚ ᱠᱟᱱ ᱛᱟᱭᱟ ᱜᱟᱱᱮᱥ ᱡᱟᱫᱚᱵ᱾ ᱩᱱᱤ ᱜᱟᱱᱮᱥ ᱡᱟᱫᱚᱵ ᱫᱚ ᱟᱨ ᱱᱩᱭ ᱡᱚ ᱡᱮᱴᱷᱟ ᱴᱩᱰᱩᱭ ᱛᱟᱦᱮᱸ ᱠᱟᱱ, ᱩᱱᱤ ᱜᱟᱱᱮᱥ ᱴᱩᱰᱩᱭ ᱢᱮᱛᱟᱭ ᱠᱟᱱᱟ, "ᱱᱚᱰᱮ ᱟᱞᱚᱢ ᱦᱤᱡᱩᱜᱼᱟ, ᱱᱩᱭ ᱫᱚ ᱢᱤᱫᱴᱮᱱ ᱵᱤᱫᱷᱩᱣᱟᱹ ᱟᱭᱳ ᱦᱚᱲ ᱠᱟᱱᱟᱭ, ᱱᱚᱰᱮ ᱟᱞᱚᱢ ᱦᱤᱡᱩᱜᱼᱟ, ᱥᱮ ᱟᱨ ᱱᱩᱭ ᱫᱚᱭ ᱟᱡ ᱡᱟᱶᱟᱭ ᱜᱚᱡ ᱛᱟᱞᱟᱣ ᱠᱟᱱᱟᱭ, ᱟᱞᱚᱢ ᱦᱤᱡᱩᱜᱼᱟ, ᱟᱞᱚᱢ ᱪᱮᱠᱟᱜᱼᱟ᱾" ᱱᱩᱭ ᱪᱮᱫᱟᱜ ᱚᱱᱠᱟᱭ ᱰᱟᱱᱴᱟᱣ ᱠᱮᱫᱮᱭᱟ? ᱪᱮᱫᱟᱜ ᱱᱤᱝᱠᱟ ᱢᱟᱱᱟ ᱤᱫᱤᱭᱟ? ᱚᱱᱟ ᱯᱚᱨᱮ ᱢᱤᱫ ᱦᱟᱯᱛᱟ ᱯᱚᱨᱮ ᱩᱱᱤ ᱦᱚᱲ ᱫᱚ ᱢᱤᱫᱴᱮᱱ ᱜᱚᱡ ᱦᱚᱲᱢᱚ ᱧᱟᱢᱚᱜ ᱠᱟᱱ ᱛᱟᱭᱟ᱾ ᱩᱱᱤ ᱡᱚ ᱜᱟᱱᱮᱥ ᱡᱟᱫᱚᱵᱮ ᱛᱟᱦᱮᱸ ᱠᱟᱱ, ᱟᱨ ᱡᱚ ᱡᱮᱴᱷᱟ ᱴᱩᱰᱩᱭ ᱜᱚᱡ ᱦᱚᱪᱚᱭᱮᱱᱟ, ᱟᱨ ᱜᱚᱰᱚ ᱞᱮᱠᱟᱭ ᱨᱚ ᱯᱚᱴᱚᱨ ᱦᱚᱪᱚᱭᱮᱱᱟᱭ᱾ ᱢᱟ ᱧᱮᱞ ᱢᱮ, ᱱᱤᱛᱚᱜ ᱚᱱᱮ ᱚᱱᱠᱟ ᱟᱵᱚ ᱥᱚᱢᱟᱡᱽ ᱛᱟᱞᱟᱨᱮ ᱦᱩᱭᱩᱜ ᱠᱟᱱᱟ᱾ ᱟᱜᱟᱨ ᱟᱵᱚ ᱥᱚᱢᱟᱡᱽ ᱛᱟᱞᱟᱨᱮ ᱡᱟᱦᱟᱸᱭᱮᱢ ᱢᱮᱛᱟᱭᱮᱭᱟ, ᱵᱚᱞᱮ ᱡᱟᱦᱟᱸᱭ ᱠᱚ ᱮᱱᱛᱮ ᱟᱵᱚ ᱟᱭᱳ ᱦᱚᱲ ᱥᱮ ᱵᱟᱹᱦᱩ ᱠᱩᱲᱤ ᱥᱮ ᱵᱤᱴᱤ ᱠᱚᱠᱚ ᱠᱟᱹᱢᱤᱭᱮᱫᱟ ᱵᱟᱹᱲᱤᱡ ᱠᱟᱹᱢᱤ, ᱫᱤᱠᱩ ᱪᱷᱟᱹᱛᱤᱠ ᱥᱚᱸᱜᱮ ᱛᱮ, ᱩᱱᱠᱩ ᱠᱚ ᱟᱜᱟᱨᱮᱢ ᱛᱟᱲᱫᱷᱟᱢ ᱠᱚ ᱠᱷᱟᱡ, ᱫᱚ ᱢᱟ ᱡᱮᱴᱷᱟ ᱴᱩᱰᱩ ᱞᱮᱠᱟ ᱯᱮ ᱨᱚ ᱯᱚᱴᱚᱨ ᱦᱚᱪᱚᱜᱼᱟ, ᱜᱚᱰᱚ ᱞᱮᱠᱟ ᱯᱮ ᱨᱚᱲ ᱯᱚᱴᱚᱨ ᱦᱚᱪᱚᱜᱼᱟ᱾ ᱤᱧ ᱞᱟᱦᱟᱛᱮ ᱱᱤᱭᱟᱹ ᱠᱷᱚᱵᱚᱨᱤᱧ ᱪᱟᱞᱟᱣ ᱞᱮᱫᱟ, ᱞᱮᱠᱤᱱ ᱤᱭᱩᱴᱩᱵᱽ ᱤᱧᱟᱹᱜ ᱵᱟᱭ ᱪᱟᱞᱟᱣ ᱟᱹᱫᱤᱧᱟ᱾ ᱩᱱ ᱦᱤᱞᱳᱜ ᱟᱨᱟᱜ ᱰᱚᱞᱚᱨ ᱦᱮᱡ ᱟᱹᱫᱤᱧᱟ, ᱟᱨ ᱵᱷᱤᱰᱤᱭᱳ ᱚᱱᱟ ᱵᱟᱝ ᱪᱟᱞᱟᱜᱼᱟ᱾ ᱚᱱᱟᱛᱮ ᱱᱤᱛᱚᱜ ᱤᱧ ᱱᱟᱥᱮᱭᱟᱜ ᱠᱷᱟᱹᱞᱤ ᱯᱷᱳᱴᱳᱧ ᱩᱫᱩᱜ ᱟᱯᱮ ᱠᱟᱱᱟ, ᱡᱚ ᱡᱮᱴᱷᱟ ᱴᱩᱰᱩᱣᱟᱜ᱾ ᱵᱚᱞᱮ ᱚᱱᱟ ᱠᱚ ᱡᱚ ᱵᱷᱤᱰᱤᱭᱳ ᱛᱟᱦᱮᱸ ᱠᱟᱱ ᱵᱟᱹᱧ ᱩᱫᱩᱜᱟ, ᱥᱮ ᱚᱱᱟ ᱯᱷᱳᱴᱳ ᱛᱟᱦᱮᱸ ᱠᱟᱱ ᱵᱟᱹᱧ ᱩᱫᱩᱜᱟ᱾ ᱦᱮᱸ, ᱱᱤᱝᱠᱟ ᱦᱩᱭᱩᱜ ᱠᱟᱱᱟ ᱟᱵᱚ ᱥᱚᱢᱟᱡᱽ ᱛᱟᱞᱟᱨᱮ᱾ ᱡᱟᱦᱟᱸᱭ ᱠᱚ ᱡᱟᱶᱟᱭ ᱠᱚ ᱡᱟᱶᱟᱭ ᱦᱚᱪᱚᱣᱟᱱ ᱠᱚ, ᱥᱚᱢᱟᱡᱽ ᱪᱟᱞᱟᱜ ᱵᱷᱟᱲ ᱢᱮ᱾ ᱪᱮᱫᱟᱜ ᱟᱵᱚ ᱥᱚᱢᱟᱡᱽ ᱛᱟᱞᱟᱨᱮ ᱱᱤᱝᱠᱟᱱ ᱟᱭᱳ ᱦᱚᱲ ᱡᱟᱦᱟᱱᱟᱜ ᱢᱟᱱᱟᱭ ᱠᱷᱟᱡ, ᱩᱱᱤ ᱟᱢ ᱜᱮᱭ ᱮᱜᱮᱨ ᱢᱮᱭᱟ, ᱟᱢ ᱜᱮᱭ ᱨᱩᱦᱮᱫ ᱢᱮᱭᱟ᱾ ᱟᱨ ᱡᱟᱫᱟᱢ ᱢᱮᱛᱟᱭ ᱠᱷᱟᱡ ᱩᱱᱤ ᱢᱮᱛᱟᱢᱟ, "ᱟᱢᱮ ᱤᱧᱟᱹᱜ ᱚᱲᱟᱜ ᱫᱩᱣᱟᱹᱨᱮᱢ ᱪᱟᱞᱟᱣᱮᱫ ᱛᱤᱧᱟᱹ᱾" ᱟᱭᱢᱟ ᱞᱮᱠᱟᱱ ᱠᱟᱛᱷᱟᱭ ᱟᱢᱮ ᱢᱮᱱ ᱫᱟᱲᱮᱣᱟᱭ ᱠᱟᱱᱟ, ᱢᱮᱱ ᱫᱟᱲᱮᱣᱟᱢ ᱠᱟᱱᱟ᱾ ᱞᱮᱠᱤᱱ ᱠᱟᱹᱦᱤ ᱱᱟ ᱠᱟᱹᱦᱤ ᱟᱜᱟᱨ ᱱᱤᱝᱠᱟ ᱠᱚ ᱠᱟᱹᱢᱤ ᱤᱫᱤᱭᱮᱫ ᱠᱟᱱ ᱠᱷᱟᱡ, ᱠᱟᱹᱦᱤ ᱱᱟ ᱠᱟᱹᱦᱤ ᱱᱟ ᱟᱵᱚ ᱥᱚᱢᱟᱡᱽ ᱵᱟᱫᱱᱟᱢ ᱦᱩᱭᱩᱜ ᱠᱟᱱᱟ᱾ ᱵᱟᱫᱱᱟᱢ ᱤᱭᱟᱹᱛᱮ ᱡᱟᱭᱜᱟ ᱡᱟᱭᱜᱟ ᱛᱮ ᱦᱚᱲ ᱠᱚ ᱥᱟᱵᱚᱜ ᱠᱟᱱᱟ᱾ ᱥᱟᱵᱚᱜ ᱠᱟᱱ ᱠᱷᱟᱡ ᱛᱮ ᱟᱨᱦᱚᱸ ᱥᱚᱢᱟᱡᱽ ᱨᱮᱱᱟᱜ ᱵᱟᱫᱱᱟᱢᱤ ᱦᱩᱭᱩᱜ ᱠᱟᱱᱟ᱾ ᱱᱤᱭᱟᱹ ᱪᱮᱫ ᱞᱮᱠᱟᱛᱮ ᱱᱤᱭᱟᱹ ᱠᱚ ᱨᱩᱠᱟᱹᱜᱼᱟ? ᱢᱟᱱ ᱞᱤᱭᱟ ᱡᱟᱭ ᱫᱤᱠᱩ ᱯᱩᱥᱤ ᱟᱵᱚ ᱛᱟᱞᱟ ᱨᱮᱠᱚ ᱦᱤᱡᱩᱜ ᱠᱟᱱᱟ ᱯᱟᱹᱣᱨᱟᱹ ᱦᱟᱺᱰᱤ ᱧᱩᱭ ᱞᱟᱹᱜᱤᱫ ᱠᱟᱨᱚᱱ ᱛᱮ᱾ ᱧᱮᱞ ᱢᱮ, ᱱᱚᱰᱮ ᱟᱵᱚ ᱥᱚᱢᱟᱡᱽ ᱛᱟᱞᱟᱨᱮ ᱵᱟᱝ ᱮᱱᱠᱟᱱ ᱪᱤᱡᱽ ᱦᱩᱭᱩᱜ ᱠᱟᱱᱟ, ᱡᱚᱵᱚᱞᱮ ᱯᱟᱹᱣᱨᱟᱹ ᱵᱟᱝ ᱟᱹᱠᱷᱨᱤᱧᱚᱜ ᱠᱷᱟᱡ ᱵᱟᱝ, ᱟᱭᱳ ᱦᱚᱲᱮ ᱟᱹᱠᱷᱨᱤᱧᱚᱜᱼᱟ᱾ ᱯᱟᱹᱣᱨᱟᱹ ᱵᱟᱝ ᱟᱹᱠᱷᱨᱤᱧᱚᱜ ᱠᱟᱱ ᱛᱟᱭᱟ, ᱟᱭᱳ ᱦᱚᱲᱮ ᱟᱹᱠᱷᱨᱤᱧᱚᱜᱼᱟ᱾ ᱱᱤᱭᱟᱹ ᱠᱟᱛᱷᱟ ᱤᱧ ᱫᱚᱧ ᱥᱟᱹᱨᱤᱱᱟᱜ ᱤᱧ ᱨᱚᱲ ᱮᱫᱟ᱾ ᱟᱨ ᱧᱮᱞᱚᱜ ᱠᱟᱱᱟ᱾ ᱟᱨ ᱨᱚᱲ ᱠᱷᱟᱱ ᱫᱚ ᱟᱥᱠᱮᱛ ᱠᱚ ᱟᱹᱭᱠᱟᱹᱣᱟ, ᱞᱮᱠᱤᱱ ᱱᱤᱭᱟᱹ ᱫᱚ ᱦᱟᱹᱠᱤᱠᱟᱛ ᱠᱟᱛᱷᱟ ᱠᱟᱱᱟ᱾ ᱯᱟᱹᱣᱨᱟᱹ ᱵᱟᱝ ᱟᱹᱠᱷᱨᱤᱧᱚᱜ ᱠᱷᱟᱱ ᱫᱚ ᱟᱡ ᱫᱚ ᱟᱭᱳ ᱦᱚᱲᱮ ᱟᱹᱠᱷᱨᱤᱧᱚᱜ ᱜᱮᱭᱟ᱾ ᱵᱟᱹᱧ ᱢᱮᱱᱫᱟ ᱡᱚᱛᱚ ᱫᱚ ᱱᱤᱭᱟᱹ ᱠᱚ ᱠᱟᱹᱢᱤᱭᱮᱫᱟ ᱡᱚᱛᱚ ᱦᱚᱲ, ᱵᱟᱝ, ᱢᱮᱱᱟᱜ ᱠᱚᱣᱟ ᱥᱚᱢᱟᱡᱽ ᱨᱮ ᱠᱤᱪᱷᱩ ᱜᱟᱱ ᱦᱚᱲ, ᱡᱚᱛᱚ ᱞᱮᱠᱟᱱ ᱠᱟᱛᱷᱟ ᱫᱚ ᱵᱟᱹᱧ ᱢᱮᱱᱟ, ᱞᱮᱠᱤᱱ ᱱᱤᱝᱠᱟᱛᱮ ᱟᱵᱚᱣᱟᱜ ᱥᱚᱢᱟᱡᱽ ᱵᱟᱫᱱᱟᱢᱤᱜ ᱠᱟᱱᱟ᱾ ᱢᱤᱫᱴᱮᱱ ᱯᱟᱹᱨᱣᱟᱹ ᱛᱮᱵᱚᱱ ᱢᱤᱫᱴᱮᱱ ᱟᱵᱚᱣᱟᱜ ᱥᱚᱢᱟᱡᱽ ᱵᱟᱫᱱᱟᱢᱤ ᱠᱟᱱᱟ, ᱩᱯᱚᱨ ᱠᱷᱚᱱ ᱟᱵᱚ ᱦᱚᱲ ᱵᱚᱱ ᱟᱹᱠᱷᱨᱤᱧᱚᱜ ᱠᱟᱱᱟ, 500 200 ᱮᱢ ᱠᱟᱛᱮ, ᱧᱟᱢ ᱠᱟᱛᱮ ᱦᱚᱲ ᱵᱚᱱ ᱟᱹᱠᱷᱨᱤᱧᱚᱜ ᱠᱟᱱᱟ᱾ ᱟᱨ ᱚᱠᱟ ᱚᱠᱟ ᱛᱚᱨᱟ ᱟᱵᱚ ᱦᱚᱲ ᱵᱚᱱ ᱜᱚᱡ ᱦᱚᱪᱚᱜ ᱠᱟᱱᱟ ᱫᱤᱠᱩ ᱯᱩᱥᱤ ᱴᱷᱮᱡ᱾ ᱢᱟ ᱧᱮᱞ ᱢᱮ, ᱩᱱᱤ ᱚᱸᱰᱮ ᱥᱟᱦᱟᱨᱥᱟ ᱡᱮᱞᱟ ᱨᱮ ᱵᱮᱪᱟᱨᱟ ᱜᱚᱰᱚ ᱞᱮᱠᱟ ᱠᱚ ᱨᱚ ᱯᱚᱴᱚᱨ ᱠᱮᱫᱮᱭᱟ ᱟᱨ ᱜᱚᱡ ᱮᱱᱟ ᱩᱱᱤ ᱫᱚ᱾ ᱟᱫᱚ ᱱᱤᱭᱟᱹ ᱟᱯᱮ ᱪᱮᱫ ᱞᱮᱠᱟ ᱱᱚᱡᱚᱨ ᱨᱮᱯᱮ ᱧᱮᱞ ᱮᱫᱟ ᱡᱮ ᱟᱵᱚ ᱛᱟᱞᱟ ᱱᱤᱭᱟᱹ ᱦᱟᱺᱰᱤ ᱯᱟᱹᱣᱨᱟᱹ ᱢᱮᱱᱟᱜᱼᱟ? ᱱᱤᱭᱟᱹ ᱠᱟᱹᱦᱤ ᱱᱟ ᱠᱟᱹᱦᱤ ᱟᱵᱚᱣᱟᱜ ᱥᱚᱢᱟᱡᱽ ᱞᱟᱹᱜᱤᱫ ᱢᱤᱫᱴᱮᱱ ᱜᱟᱞᱟᱛ ᱮᱯᱷᱮᱠᱴ ᱯᱟᱲᱟᱜ ᱠᱟᱱᱟ᱾ ᱟᱨ ᱦᱤᱡᱩᱜ ᱠᱟᱱ ᱡᱮᱱᱟᱨᱮᱥᱚᱱ ᱱᱤᱭᱟᱹ ᱠᱚ ᱢᱮᱱᱟ᱾ ᱠᱤᱪᱷᱩ ᱜᱟᱱ ᱦᱚᱲ ᱫᱚᱠᱚ ᱢᱮᱱᱫᱟ ᱱᱤᱭᱟᱹ ᱢᱤᱫᱴᱮᱱ ᱨᱩᱡᱤ ᱨᱩᱴᱤ ᱵᱮᱱᱟᱣ ᱟᱠᱟᱱ ᱛᱟᱞᱮᱭᱟ ᱯᱟᱹᱣᱨᱟᱹ ᱦᱟᱺᱰᱤ ᱫᱚ, ᱚᱱᱟᱛᱮ ᱟᱞᱮᱭᱟᱜ ᱚᱲᱟᱜ ᱫᱩᱣᱟᱹᱨ ᱪᱟᱞᱟᱜ ᱠᱟᱱᱟ᱾ ᱦᱮᱸ, ᱴᱷᱤᱠ ᱜᱮᱭᱟ, ᱟᱯᱮᱭᱟᱜ ᱚᱲᱟᱜ ᱫᱩᱣᱟᱹᱨ ᱪᱟᱞᱟᱜ ᱠᱟᱱᱟ, ᱞᱮᱠᱤᱱ ᱚᱱᱟ ᱦᱚᱸ ᱵᱟᱝ ᱴᱷᱤᱠ ᱠᱟᱱᱟ ᱵᱚᱞᱮ ᱥᱚᱸᱜᱮ ᱥᱚᱸᱜᱮ ᱛᱮ ᱟᱹᱠᱷᱨᱤᱧᱚᱜ᱾ ᱯᱟᱹᱣᱨᱟᱹ ᱦᱟᱺᱰᱤ ᱟᱹᱠᱷᱨᱤᱧ ᱢᱮ, ᱞᱮᱠᱤᱱ ᱴᱷᱤᱠ ᱜᱮᱭᱟ, ᱞᱮᱠᱤᱱ ᱥᱚᱸᱜᱮ ᱥᱚᱸᱜᱮ ᱛᱮ ᱟᱢ ᱪᱮᱫᱟᱜ ᱮᱢ ᱟᱹᱠᱷᱨᱤᱧᱚᱜ ᱠᱟᱱᱟ? ᱚᱱᱠᱟ ᱱᱚᱝᱠᱟ ᱟᱵᱚ ᱥᱚᱢᱟᱡᱽ ᱛᱟᱞᱟᱨᱮ ᱜᱷᱚᱴᱚᱱᱟ ᱦᱩᱭᱩᱜ ᱠᱟᱱᱟ᱾ ᱱᱤᱭᱟᱹ ᱠᱟᱛᱷᱟ ᱨᱚᱲ ᱨᱮ ᱥᱮ ᱱᱤᱭᱟᱹ ᱠᱟᱛᱷᱟ ᱞᱟᱦᱟᱭ ᱨᱮ ᱚᱱᱟ ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱡᱮ ᱤᱧ ᱠᱟᱛᱷᱟᱧ ᱫᱚᱦᱚ ᱠᱮᱫ ᱥᱮ ᱚᱱᱠᱟ ᱟᱨᱚ ᱠᱷᱚᱵᱚᱨᱤᱧ ᱟᱸᱡᱚᱢ ᱞᱟᱹᱭᱟᱫ ᱯᱮ ᱫᱚ ᱟᱡᱽᱢᱮᱞ ᱴᱚᱞᱟ ᱨᱮ, ᱟᱡᱽᱢᱮᱞ ᱥᱟᱱᱛᱷᱟᱞᱤ ᱴᱚᱞᱟ ᱨᱮ ᱱᱤᱝᱠᱟ ᱦᱩᱭ ᱟᱠᱟᱱ, ᱥᱮ ᱱᱤᱭᱟᱹ ᱦᱚᱸ ᱟᱯᱮ ᱟᱛᱳ ᱨᱮ ᱱᱤᱝᱠᱟ ᱜᱷᱚᱴᱚᱱᱟ ᱦᱩᱭ ᱫᱟᱲᱮᱭᱟᱜ ᱠᱟᱱᱟ᱾ ᱠᱳᱭ ᱜᱮᱨᱮᱱᱴᱤ ᱵᱟᱹᱱᱩᱜᱼᱟ᱾ ᱪᱮᱫᱟᱜ ᱥᱮ ᱫᱤᱠᱩ ᱯᱩᱥᱤ ᱜᱮᱢ ᱨᱩᱠᱟᱹᱣᱮ ᱠᱷᱟᱡ ᱩᱱᱤ ᱟᱢ ᱩᱯᱚᱨᱮ ᱦᱟᱢᱞᱟᱭ ᱦᱟᱢᱞᱟ ᱫᱟᱲᱮᱭᱟᱜᱼᱟ᱾ ᱚᱱᱟ ᱚᱠᱚᱭ ᱮᱢᱟᱣ ᱠᱟᱱᱟ? ᱚᱱᱟ ᱩᱱᱠᱩ ᱟᱵᱚ ᱩᱯᱚᱨᱮ ᱚᱠᱚᱭ ᱮᱢᱟᱣ ᱠᱚ ᱫᱟᱲᱮ? ᱟᱵᱚ ᱠᱚᱨᱮᱱ ᱵᱟᱹᱦᱩ ᱵᱤᱴᱤ᱾ ᱪᱮᱫᱟᱜ ᱩᱱᱤ ᱢᱟ ᱚᱲᱟᱜ ᱮ ᱦᱩᱲᱤᱫ ᱠᱟᱭ, ᱟᱜᱟᱨ ᱟᱢ ᱛᱟᱲᱫᱷᱟᱢᱮ ᱠᱷᱟᱡ ᱟᱢ ᱜᱮ ᱩᱯᱚᱨᱮ ᱞᱮᱵᱮᱫ ᱢᱮᱭᱟ, ᱟᱨ ᱩᱱᱤ ᱦᱚᱸᱢ ᱢᱮᱛᱟᱭ ᱠᱷᱟᱡ ᱩᱱᱤ ᱦᱚᱸ ᱟᱢᱮ ᱨᱩᱦᱮᱫ ᱢᱮᱭᱟ, ᱟᱢ ᱚᱲᱟᱜ ᱫᱩᱣᱟᱹᱨᱮᱢ ᱪᱟᱞᱟᱣᱮᱫ ᱛᱤᱧᱟᱹ᱾ ᱟᱭᱥᱟ ᱥᱛᱷᱤᱛᱤ ᱦᱩᱭᱩᱜ ᱠᱟᱱᱟ ᱟᱵᱚ ᱥᱚᱢᱟᱡᱽ ᱛᱟᱞᱟᱨᱮ᱾ ᱞᱮᱠᱤᱱ ᱱᱤᱭᱟᱹ ᱠᱚ ᱟᱵᱚ ᱵᱩᱡᱷᱟᱹᱣ ᱟᱵᱚᱱ, ᱦᱩᱫᱤᱥ ᱟᱵᱚᱱ᱾ ᱢᱟ ᱛᱚᱵᱮ ᱧᱟᱯᱟᱢᱚᱜ ᱵᱚᱱ ᱮᱴᱟᱜ ᱵᱷᱤᱰᱤᱭᱳ ᱨᱮ᱾ ᱱᱤᱝᱠᱟᱱ ᱱᱤᱭᱟᱹ ᱠᱷᱟᱵᱟᱨ ᱫᱚ ᱵᱚᱞᱮ ᱦᱟᱹᱠᱤᱠᱟᱛ ᱠᱷᱟᱵᱟᱨ ᱠᱟᱱ ᱛᱮ ᱜᱮᱭᱟ᱾ ᱟᱨ ᱱᱤᱭᱟᱹ ᱫᱚᱧ ᱞᱟᱹᱭ ᱟᱯᱮ ᱠᱟᱱᱟ᱾ ᱧᱟᱯᱟᱢᱚᱜᱼᱟ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾